ᱠᱟᱱᱟ ᱦᱚᱲ ᱠᱚᱲᱟ ᱫᱤᱠᱩ ᱠᱩᱲᱤ ᱵᱟᱯᱞᱟᱭ ᱥᱟᱨ ᱥᱟᱹᱜᱩᱱ ᱮᱫᱟ᱾ ᱟᱪᱪᱷᱟ᱾ ᱯᱟᱨᱜᱟᱱᱟ ᱥᱮᱴᱮᱨ ᱠᱟᱛᱮ᱾ ᱟᱪᱪᱷᱟ᱾ ᱛᱚ ᱟᱞᱮ ᱱᱤᱭᱟᱹ ᱯᱟᱨᱜᱟᱱᱟ ᱜᱮ ᱡᱩᱫᱤ ᱵᱟᱯᱞᱟᱭ ᱠᱚᱨᱟᱣ ᱠᱟᱜᱼᱟ, ᱛᱟᱦᱞᱮ ᱟᱫᱚ ᱟᱹᱜᱩ ᱞᱮᱠᱚ ᱠᱷᱟᱱ ᱜᱮᱛᱚ ᱮᱴᱟᱜ ᱦᱚᱲ ᱠᱩᱲᱤ ᱦᱚᱯᱚᱱ ᱦᱚᱸ᱾ ᱯᱟᱨᱜᱟᱱᱟ ᱠᱚ ᱪᱟᱞᱟᱜᱼᱟ, ᱚᱸᱰᱮ ᱠᱚ ᱵᱤᱪᱟᱹᱨᱟ, ᱚᱸᱰᱮ ᱠᱚ ᱤᱭᱟᱹᱭᱟ, ᱵᱟᱥ᱾ ᱯᱟᱨᱜᱟᱱᱟ ᱠᱟᱹᱴᱤᱡ ᱠᱚ ᱟᱹᱪᱩᱨᱚᱜᱼᱟ, ᱛᱟᱦᱞᱮ ᱠᱷᱟᱱ ᱜᱮ ᱟᱵᱚᱣᱟᱜ ᱥᱚᱢᱟᱡᱽ ᱥᱩᱫᱷᱟᱹᱨ᱾ ᱟᱪᱪᱷᱟ᱾ ᱢᱟᱱᱮ ᱱᱚᱣᱟ ᱫᱚ ᱮᱠᱪᱩᱭᱮᱞᱤ ᱟᱹᱞᱤᱧ ᱱᱚᱣᱟ ᱯᱟᱨᱜᱟᱱᱟ ᱢᱚᱦᱚᱞ ᱡᱟᱦᱟᱸ ᱥᱤᱥᱴᱮᱢ ᱠᱚ ᱪᱟᱞᱟᱣ ᱮᱫᱟ, ᱴᱷᱤᱠ᱾ ᱱᱚᱣᱟ ᱫᱚ ᱚᱱᱟ ᱵᱨᱟᱦᱢᱚᱱᱤᱠᱚᱨᱚᱱ, ᱵᱟᱢᱲᱮ ᱡᱮᱢᱚᱱ ᱠᱚ ᱥᱩᱫᱽᱫᱷᱤᱠᱚᱨᱚᱱ ᱠᱚᱣᱟ, ᱟᱪᱪᱷᱟ᱾ ᱜᱩᱨᱤᱡ ᱫᱟᱜ ᱨᱮ ᱠᱟᱛᱮ, ᱚᱱᱠᱟ ᱜᱮ ᱚᱸᱰᱮ ᱠᱷᱚᱱ ᱚᱱᱩᱠᱚᱨᱚᱱ ᱦᱟᱛᱟᱣ ᱠᱟᱛᱮ ᱯᱟᱨᱜᱟᱱᱟ ᱠᱚ ᱥᱩᱫᱽᱫᱷᱤᱠᱚᱨᱚᱱ ᱞᱮᱠᱷᱟᱡ ᱜᱮ ᱦᱩᱭᱱᱟ᱾ ᱟᱵᱮᱱ ᱡᱟᱦᱟᱸᱭ ᱠᱩᱲᱤ ᱜᱮᱵᱮᱱ ᱟᱹᱜᱩ ᱫᱟᱲᱮᱭᱟᱭᱟ᱾ ᱡᱚᱦᱟᱨ ᱜᱮ ᱥᱟᱱᱟᱢ ᱠᱚ᱾ ᱥᱟᱶᱛᱟ ᱥᱟᱸᱫᱮᱥ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱜᱟᱞᱢᱟᱨᱟᱣ ᱨᱮᱵᱚᱱ ᱧᱟᱢ ᱠᱟᱫᱮᱭᱟ ᱱᱤᱠᱷᱤᱞ ᱢᱩᱨᱢᱩ ᱜᱚᱢᱠᱮ᱾ ᱱᱩᱭ ᱥᱟᱞᱟᱜ ᱜᱮᱵᱚᱱ ᱜᱟᱞᱢᱟᱨᱟᱣᱟ᱾ ᱟᱪᱪᱷᱟ ᱢᱩᱨᱢᱩ ᱜᱚᱢᱠᱮ, ᱢᱟ ᱮᱱᱠᱷᱟᱱ ᱡᱚᱦᱟᱨ᱾ ᱦᱮᱸ, ᱢᱟ ᱮᱱᱠᱷᱟᱱ ᱡᱚᱦᱟᱨ᱾ ᱠᱟᱛᱷᱟ ᱫᱚ ᱱᱚᱣᱟ ᱞᱤᱧ ᱞᱟᱹᱭᱫᱟ, ᱡᱟᱦᱟᱸ ᱛᱤᱱᱟᱹᱜ ᱱᱩᱠᱩ ᱢᱚᱦᱟᱛᱚ ᱠᱚ ᱢᱮᱱᱟᱜ ᱠᱚᱣᱟ, ᱱᱩᱠᱩ ᱡᱟᱦᱟᱸ ᱠᱚ ᱮᱥᱴᱤᱜ ᱞᱟᱹᱜᱤᱫᱚᱜ ᱠᱟᱱᱟ ᱟᱵᱚ ᱛᱟᱞᱟᱨᱮ, ᱢᱮᱱᱠᱷᱟᱱ ᱱᱚᱣᱟ ᱢᱟᱹᱡᱷᱤ ᱯᱟᱨᱜᱟᱱᱟ ᱢᱚᱦᱚᱞ ᱠᱷᱚᱡ ᱥᱮ ᱟᱵᱚ ᱡᱟᱦᱟᱸ ᱛᱤᱱᱟᱹᱜ ᱥᱚᱝᱜᱚᱴᱷᱚᱱ ᱠᱷᱚᱡ ᱱᱩᱠᱩ ᱵᱚᱱ ᱵᱤᱨᱳᱫᱷ ᱠᱮᱫ ᱠᱚᱣᱟ᱾ ᱟᱨ ᱱᱤᱛᱚᱜ ᱱᱩᱠᱩ ᱢᱟᱦᱟᱛᱚ ᱜᱮ ᱥᱩᱨᱡᱚ ᱥᱤᱝ ᱵᱮᱥᱨᱟ ᱱᱚᱣᱟ ᱡᱷᱟᱲᱜᱨᱟᱢ ᱨᱮᱠᱚ ᱛᱤᱸᱜᱩ ᱠᱮᱫᱮᱭᱟ᱾ ᱦᱮᱸ, ᱦᱮᱸ᱾ ᱢᱮᱱᱠᱷᱟᱱ ᱟᱫᱚ ᱱᱚᱰᱮ ᱧᱮᱞ ᱵᱮᱱ, ᱱᱩᱠᱩ ᱡᱟᱦᱟᱸ ᱛᱤᱱᱟᱹᱜ ᱟᱵᱚᱨᱮᱱ ᱯᱨᱟᱨᱛᱷᱤ ᱢᱮᱱᱟᱜ ᱠᱚᱣᱟ, ᱟᱵᱚᱭᱤᱡ ᱠᱟᱞᱤᱯᱚᱫᱚ ᱥᱚᱨᱮᱱ ᱥᱮ ᱵᱟᱯᱤ ᱥᱚᱨᱮᱱ, ᱰᱚᱠᱴᱚᱨ ᱯᱨᱚᱱᱚᱛ, ᱟᱵᱚᱨᱮᱱ ᱱᱩᱠᱩ ᱡᱟᱦᱟᱸ ᱢᱮᱱᱟᱜ ᱠᱚᱣᱟ ᱯᱩᱱ ᱯᱩᱱᱭᱟᱹ ᱜᱚᱴᱮᱡ ᱡᱟᱦᱟᱸ ᱯᱨᱟᱨᱛᱷᱤ ᱢᱮᱱᱟᱜ ᱠᱚ ᱛᱟᱵᱚᱱᱟ, ᱢᱮᱱᱠᱷᱟᱱ ᱱᱚᱰᱮ ᱟᱵᱚ ᱡᱟᱦᱟᱸ ᱛᱤᱱᱟᱹᱜ ᱥᱟᱱᱛᱟᱲᱟᱜ ᱵᱷᱳᱴ ᱫᱚ ᱚᱴᱳᱢᱮᱴᱤᱠ ᱦᱟᱹᱴᱤᱧᱚᱜᱼᱟ᱾ ᱟᱨ ᱢᱟᱦᱟᱛᱚ ᱠᱚᱣᱟᱜ ᱦᱚᱸ ᱵᱷᱳᱴ ᱫᱚ ᱢᱤᱫ ᱫᱷᱟᱣ ᱛᱮ ᱩᱱᱤ ᱫᱚ ᱥᱩᱨᱡᱚ ᱥᱤᱝ ᱵᱮᱥᱨᱟ ᱠᱚ ᱮᱢᱟᱭᱟ᱾ ᱡᱩᱢᱤᱫ ᱜᱮᱛᱟ ᱠᱚᱣᱟ᱾ ᱡᱩᱢᱤᱫ ᱜᱮᱛᱟ ᱠᱚᱣᱟ᱾ ᱡᱳᱲᱳ ᱵᱟᱧᱪᱟᱣ ᱞᱟᱹᱜᱤᱫ ᱵᱷᱳᱴ ᱫᱟᱠᱚ, ᱟᱨ ᱟᱵᱚ ᱫᱚ ᱡᱳᱲᱳ ᱦᱟᱹᱴᱤᱧ ᱦᱚᱪᱚ ᱞᱟᱹᱜᱤᱫ ᱵᱚᱱ ᱵᱷᱳᱴ ᱫᱟ᱾ ᱟᱫᱚ ᱦᱚᱸᱜᱼᱚ ᱱᱟ ᱠᱟᱹᱴᱤᱡ ᱯᱚᱨᱤᱥᱠᱟᱨ ᱠᱟᱛᱮ ᱞᱟᱹᱭ ᱵᱮᱱ, ᱱᱚᱣᱟ ᱚᱠᱟ ᱞᱮᱠᱟ ᱪᱤᱠᱟᱹᱜᱼᱟ? ᱟᱫᱚ ᱱᱚᱝᱠᱟ, ᱱᱚᱣᱟ ᱠᱟᱛᱷᱟ ᱞᱮᱠᱟ ᱨᱟᱠᱟᱵ ᱞᱮᱠᱷᱟᱱ ᱫᱚ ᱟᱹᱞᱤᱧ ᱞᱤᱧ ᱞᱟᱹᱭᱟ, ᱱᱚᱜᱼᱚᱭ ᱡᱮ ᱟᱵᱚᱨᱮᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱱᱚᱜᱼᱚᱭ ᱡᱟᱦᱟᱸᱭ ᱞᱟᱹᱭ ᱟᱵᱚᱱ ᱠᱟᱱᱟ, ᱦᱚᱲ ᱡᱩᱢᱤᱫ ᱟᱨ ᱵᱷᱳᱴ ᱡᱩᱢᱤᱫ, ᱛᱚᱵᱮ ᱵᱚᱱ ᱡᱤᱛᱠᱟᱹᱨᱚᱜᱼᱟ᱾ ᱟᱫᱚ ᱱᱤᱛᱚᱜ ᱫᱚ ᱟᱵᱚ ᱵᱷᱳᱴ ᱵᱚᱱ ᱵᱷᱟᱜᱽ ᱠᱮᱫᱟ, ᱥᱟᱱᱛᱟᱲᱟᱜ ᱵᱷᱳᱴ ᱜᱮᱵᱚᱱ ᱵᱷᱟᱜᱽ ᱠᱮᱫᱟ᱾ ᱴᱷᱤᱠ᱾ ᱥᱟᱱᱛᱟᱲᱟᱜ ᱵᱷᱳᱴ ᱜᱮᱵᱚᱱ ᱵᱷᱟᱜᱽ ᱠᱮᱫᱟ, ᱛᱟᱦᱚᱞᱮ ᱥᱟᱱᱛᱟᱲ ᱜᱮᱵᱚᱱ ᱯᱚᱨᱟᱡᱚᱭᱚᱜᱼᱟ᱾ ᱦᱮᱸ, ᱡᱟ ᱵᱩᱡᱷᱟᱹᱜ ᱠᱟᱱᱟ, ᱡᱟᱛᱮ ᱠᱚᱨᱮ ᱠᱩᱲᱵᱤᱭᱟᱜ ᱵᱷᱳᱴ ᱫᱚ ᱟᱠᱚᱣᱟᱜ ᱡᱟᱹᱛᱤ ᱥᱚᱛᱛᱟ ᱨᱮᱠᱚ ᱞᱟᱹᱭ ᱮᱫᱟ, ᱚᱱᱟ ᱧᱩᱛᱩᱢ ᱛᱮᱠᱚ ᱵᱷᱳᱴᱟ, ᱢᱤᱫ ᱥᱮᱫ ᱠᱚ ᱵᱷᱳᱴ ᱫᱟᱲᱮᱭᱟᱜᱼᱟ᱾ ᱛᱚᱵᱩᱣ ᱡᱩᱫᱤᱭᱳ ᱠᱚ ᱡᱤᱛᱟᱹᱜᱼᱟ, ᱴᱟᱱᱟ ᱴᱮᱱᱟ ᱠᱟᱛᱮ ᱠᱚ ᱡᱤᱛᱟᱹᱜᱼᱟ, ᱡᱤᱛᱟᱹᱣ ᱞᱮᱱ ᱨᱮᱦᱚᱸ ᱠᱚ, ᱟᱵᱚᱣᱟᱜ ᱢᱚᱨᱡᱟᱫᱟ ᱫᱚ ᱵᱟᱝ ᱛᱟᱦᱮᱱᱟ᱾ ᱟᱵᱚ ᱫᱚ ᱡᱟᱦᱟᱸ ᱥᱮᱫ ᱵᱚᱱ ᱦᱟᱨᱟᱜᱼᱟ, ᱚᱱᱛᱮ ᱥᱮᱫ ᱜᱮ ᱢᱚᱨᱡᱟᱫᱟ ᱫᱚ ᱛᱟᱦᱮᱱᱟ᱾ ᱟᱵᱚ ᱢᱟ ᱦᱟᱹᱴᱤᱧ ᱟᱠᱟᱱᱟ ᱵᱚᱱ, ᱟᱵᱚᱣᱟᱜ ᱡᱚᱱᱚᱜᱚᱱᱟᱜ᱾ ᱟᱵᱚ ᱡᱟᱦᱟᱸᱭ ᱵᱚᱱ ᱢᱚᱱᱮᱭᱮᱭᱟ ᱟᱵᱚᱣᱟᱜ ᱥᱚᱢᱟᱡᱽ ᱠᱷᱚᱱ, ᱥᱚᱢᱟᱡᱽ ᱮ ᱠᱟᱹᱢᱤᱭᱟ, ᱱᱚᱝᱠᱟᱱ ᱦᱚᱲ ᱫᱚ ᱟᱵᱚ ᱵᱟᱵᱚᱱ ᱡᱤᱛᱠᱟᱹᱨ ᱫᱟᱲᱮᱭᱟᱠᱚᱣᱟ᱾ ᱢᱟ ᱞᱟᱹᱭ ᱵᱮᱱ, ᱟᱵᱚᱨᱮᱱ ᱵᱮᱠᱛᱤᱛᱛᱚ ᱠᱚᱠᱚ ᱛᱤᱸᱜᱩᱭᱮᱱᱟ᱾ ᱠᱷᱮᱨᱣᱟᱞ ᱥᱚᱨᱮᱱ, ᱩᱱᱤ ᱦᱚᱸ ᱢᱤᱫᱴᱟᱝ ᱞᱟᱹᱭ ᱫᱟᱠᱚ ᱱᱟᱴᱴᱚ ᱵᱮᱠᱛᱤᱛᱛᱚ ᱠᱟᱱᱟᱭ᱾ ᱵᱟᱯᱤ ᱥᱚᱨᱮᱱ, ᱩᱱᱤ ᱦᱚᱸ ᱢᱤᱫᱴᱟᱝ ᱯᱟᱨᱜᱟᱱᱟ ᱠᱟᱱᱟᱭ᱾ ᱛᱟᱦᱚᱞᱮ ᱱᱟᱴᱴᱚ ᱵᱮᱠᱛᱤᱛᱛᱚ, ᱩᱱᱤ ᱦᱚᱸ ᱥᱟᱦᱤᱛᱛᱤᱠ, ᱥᱟᱦᱤᱛᱛᱚ ᱦᱚᱸ ᱫᱚᱨᱠᱟᱨ, ᱡᱚᱛᱚ ᱜᱮ ᱫᱚᱨᱠᱟᱨ᱾ ᱟᱫᱚ ᱡᱟᱦᱟᱸᱭ ᱡᱟᱦᱟᱸ ᱥᱮᱫ ᱵᱚᱱ ᱵᱷᱳᱴᱟ ᱟᱫᱚ᱾ ᱟᱨ ᱥᱩᱨᱡᱚ ᱥᱤᱝ ᱵᱮᱥᱨᱟ ᱢᱟ ᱯᱷᱟᱭᱴᱟᱨ, ᱵᱤᱨᱟᱴ ᱵᱚᱲᱚ ᱨᱟᱭᱴᱟᱨ, ᱯᱷᱟᱭᱴᱟᱨ, ᱡᱟᱦᱟᱸᱭ ᱫᱚ ᱢᱟᱱᱮ ᱜᱤᱛᱟᱧᱡᱚᱞᱤ ᱞᱮᱠᱟ ᱚᱱᱩᱵᱟᱫ ᱠᱟᱛᱮ ᱞᱮᱠᱷᱚᱠ ᱠᱟᱱᱟ ᱩᱱᱤ᱾ ᱜᱚᱝᱠᱮ, ᱟᱫᱚ ᱟᱹᱞᱤᱧ ᱱᱩᱠᱩᱣᱟᱜ ᱵᱮᱠᱜᱨᱟᱣᱩᱱᱰ ᱠᱟᱹᱴᱤᱡ ᱞᱤᱧ ᱪᱚᱨᱪᱟ ᱞᱮᱜᱮ᱾ ᱟᱪᱪᱷᱟ᱾ ᱵᱟᱯᱤ ᱥᱚᱨᱮᱱ, ᱡᱟᱦᱟᱸᱭ ᱫᱤᱱ ᱠᱚᱛᱚᱠ ᱞᱟᱦᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱟᱱᱨᱮᱡᱤᱥᱴᱟᱨᱰ, ᱚᱱᱟ ᱨᱮᱱ ᱵᱟᱝᱢᱟ ᱡᱚᱜᱚ ᱯᱚᱱᱚᱛ ᱯᱟᱨᱜᱟᱱᱟᱭ ᱛᱟᱦᱮᱸ ᱠᱟᱱᱟ᱾ ᱩᱱᱤᱭᱟᱜ ᱥᱯᱤᱪ ᱠᱚ ᱡᱩᱫᱤ ᱵᱮᱱ ᱧᱮᱞᱟ, ᱩᱱᱤ ᱫᱚ ᱵᱷᱳᱴ ᱵᱤᱨᱳᱫᱷᱤ, ᱩᱱᱤ ᱫᱚ ᱵᱷᱳᱴ ᱥᱚᱢᱯᱚᱨᱠᱮ ᱠᱚᱞᱯᱟ ᱜᱮ ᱵᱟᱭ ᱞᱟᱹᱭᱫᱟ᱾ ᱦᱚᱴᱟᱛ ᱠᱚᱨᱮ ᱱᱩᱭ ᱪᱤᱠᱟᱹ ᱞᱮᱠᱟᱨᱮ ᱚᱠᱟᱛᱮ ᱨᱟᱡᱽᱱᱤᱛᱤᱠ ᱢᱚᱭᱫᱟᱱ ᱨᱮ ᱦᱮᱡ ᱮᱱᱟᱭ, ᱱᱚᱣᱟ ᱦᱚᱸ ᱢᱤᱫᱴᱟᱝ ᱪᱤᱱᱛᱟᱹ ᱨᱮᱭᱟᱜ ᱵᱤᱥᱚᱭ᱾ ᱟᱨᱚ ᱧᱮᱞ ᱵᱮᱱ ᱱᱩᱭ ᱠᱟᱞᱤᱯᱚᱫᱚ ᱥᱚᱨᱮᱱ, ᱡᱟᱦᱟᱸᱭ ᱫᱚ ᱠᱷᱮᱨᱣᱟᱞ ᱥᱚᱨᱮᱱ ᱱᱟᱠᱚ ᱢᱮᱛᱟᱭ ᱠᱟᱱᱟ, ᱱᱩᱭᱟᱜ ᱡᱩᱫᱤ ᱯᱩᱨᱵᱚ ᱤᱛᱤᱦᱟᱥ ᱵᱮᱱ ᱧᱮᱞ ᱛᱟᱭᱟ, ᱱᱩᱭ ᱞᱟᱦᱟ ᱤᱞᱮᱠᱥᱚᱱ ᱨᱮ ᱵᱤᱡᱮᱯᱤ ᱨᱮᱱ ᱮᱢᱮᱞᱮ ᱤᱭᱟᱹ ᱨᱮ ᱛᱤᱸᱜᱩ ᱞᱮᱱᱟᱭ ᱯᱨᱚᱛᱤᱡᱳᱜᱤᱛᱟ ᱨᱮ᱾ ᱵᱤᱡᱮᱯᱤ ᱨᱮᱱ ᱠᱮᱱᱰᱤᱰᱮᱴ ᱮ ᱛᱟᱦᱮᱸ ᱠᱟᱱᱟ᱾ ᱵᱤᱡᱮᱯᱤ ᱠᱷᱚᱱ ᱴᱤᱠᱤᱴ ᱢᱚᱱᱮ ᱦᱚᱭ ᱩᱱ ᱫᱚ ᱵᱟᱭ ᱡᱤᱛᱟᱹᱣ ᱞᱮᱱᱟᱭ᱾ ᱟᱫᱚ ᱚᱱᱟ ᱠᱷᱚᱱ ᱱᱚᱰᱮ ᱦᱚᱴᱟᱛ ᱠᱚᱨᱮ ᱪᱮᱫ ᱪᱚᱝ ᱛᱤᱱᱟᱹᱜ ᱴᱟᱠᱟ ᱨᱮᱭᱟᱜ ᱞᱳᱵᱷ ᱥᱚᱝ ᱴᱳᱯ ᱛᱚ ᱧᱟᱢ ᱠᱟᱛᱮ ᱡᱟᱹᱱᱤᱡ ᱱᱚᱰᱮ ᱦᱮᱡ ᱠᱟᱛᱮ ᱟᱵᱟᱨ ᱴᱤᱮᱢᱥᱤ ᱨᱮ ᱠᱟᱛᱮ ᱠᱮᱱᱰᱤᱰᱮᱴ ᱮᱱᱟᱭ᱾ ᱡᱟᱦᱟᱸᱭ ᱦᱚᱲ ᱡᱚᱱᱚᱜᱚᱱ ᱵᱟᱠᱚ ᱵᱩᱡᱽ ᱫᱟᱲᱮᱭᱟᱜᱼᱟ, ᱨᱟᱭ ᱠᱟᱠᱲᱟ ᱞᱮᱠᱟ ᱨᱚᱝ ᱠᱚ ᱵᱚᱫᱚᱞ ᱫᱟ ᱛᱤᱸᱜᱩ ᱛᱷᱤᱨ ᱠᱟᱛᱮᱫ ᱜᱮ, ᱱᱩᱠᱩ ᱦᱚᱲ ᱟᱛᱮᱫ ᱫᱚ ᱠᱟᱹᱴᱤᱡ ᱟᱵᱚᱣᱟᱜ ᱪᱤᱱᱛᱟᱹ ᱨᱮᱭᱟᱜ ᱵᱤᱥᱚᱭ᱾ ᱟᱵᱚᱨᱮᱱ ᱥᱚᱢᱟᱡᱽ ᱨᱮᱱ ᱦᱚᱲ ᱫᱚ ᱚᱠᱟ ᱰᱟᱦᱟᱨ ᱛᱮᱠᱚ ᱰᱟᱦᱟᱨ ᱠᱟᱵᱚᱱᱟ ᱱᱩᱠᱩ? ᱟᱨ ᱱᱩᱭ ᱯᱚᱱᱚᱛ ᱴᱩᱰᱩ ᱛᱚ ᱱᱩᱭᱟᱜ ᱧᱩᱛᱩᱢ ᱫᱚ ᱵᱟᱝ ᱟᱸᱡᱚᱢ ᱵᱟᱲᱟ ᱟᱠᱟᱱᱟ᱾ ᱱᱩᱭ ᱫᱚ ᱠᱳᱱᱳ ᱥᱩᱥᱟᱹᱨᱤᱭᱟᱹ ᱦᱚᱸ ᱵᱟᱝ, ᱥᱚᱢᱟᱡᱽ ᱥᱮᱵᱤ ᱰᱟᱠᱛᱟᱨᱤ ᱞᱮᱠᱟᱛᱮ ᱛᱟᱦᱮᱸ ᱠᱟᱱᱟᱭ, ᱟᱭᱟᱜ ᱠᱚᱨᱢᱚ ᱡᱤᱵᱚᱱ ᱨᱮᱜᱮ ᱛᱟᱦᱮᱸ ᱠᱟᱱᱟᱭ᱾ ᱥᱩᱥᱟᱹᱨᱤᱭᱟᱹ ᱞᱮᱠᱟ ᱛᱮᱫᱚ, ᱥᱟᱱᱛᱟᱲ ᱥᱚᱢᱟᱡᱽ ᱥᱟᱶᱛᱟ ᱥᱩᱥᱟᱹᱨᱤᱭᱟᱹ ᱞᱮᱠᱟ ᱛᱮᱫᱚ ᱩᱠᱩᱨ ᱚᱵᱚᱫᱟᱱ ᱫᱚ ᱠᱟᱹᱴᱤᱡ ᱦᱚᱸ ᱵᱟᱝ ᱧᱮᱞ ᱟᱠᱟᱱᱟ ᱟᱨᱠᱤ᱾ ᱟᱪᱪᱷᱟ᱾ ᱦᱮᱸ, ᱟᱫᱚ ᱱᱩᱠᱩ ᱡᱮ ᱪᱮᱞᱮ ᱠᱚ ᱛᱤᱸᱜᱩᱭᱮᱱᱟ ᱟᱵᱚᱣᱟᱜ ᱛᱟᱞᱟᱨᱮ, ᱟᱵᱚ ᱵᱷᱳᱴ ᱠᱚ ᱮᱢᱟ ᱠᱚᱣᱟ ᱵᱚᱱ, ᱟᱨ ᱟᱵᱚ ᱱᱤᱛ ᱯᱚᱨᱡᱚᱱᱛᱚ ᱢᱟᱹᱡᱷᱤ ᱯᱟᱨᱜᱟᱱᱟ ᱢᱚᱦᱚᱞ ᱠᱷᱚᱱ, ᱦᱮᱸ, ᱟᱹᱛᱩ ᱢᱟᱹᱡᱷᱤ ᱵᱟ ᱟᱹᱛᱩ ᱥᱤᱥᱴᱮᱢ ᱡᱟᱦᱟᱸᱭ ᱠᱚ ᱢᱮᱱᱫᱟ ᱟᱵᱚᱣᱟᱜ ᱡᱩᱜᱽ ᱡᱩᱜᱽ ᱥᱚᱱᱚᱛ ᱥᱟᱶᱛᱟ ᱢᱮᱱᱟᱜᱼᱟ, ᱥᱚᱱᱚᱛ ᱥᱟᱶᱛᱟ ᱨᱮ ᱡᱤᱛᱠᱟᱹᱨᱚᱜᱼᱟ, ᱱᱚᱜᱼᱚ ᱱᱟ ᱡᱤᱛᱠᱟᱹᱨ ᱥᱟᱶᱛᱟ ᱠᱷᱚᱱ ᱫᱚ ᱩᱠᱩᱨ ᱢᱤᱫᱴᱤᱡ ᱦᱚᱸᱛᱚ ᱵᱟᱠᱚ ᱛᱤᱸᱜᱩ ᱞᱮᱱᱟ᱾ ᱴᱷᱤᱠ᱾ ᱟᱵᱚᱣᱟᱜ ᱥᱟᱶᱛᱟ ᱞᱟᱹᱜᱤᱫ, ᱟᱵᱚᱣᱟᱜ ᱥᱟᱶᱛᱟ ᱨᱮᱱᱟᱜ ᱫᱚᱞ ᱠᱷᱚᱱ ᱡᱮᱢᱚᱱ ᱠᱩᱲᱢᱤ ᱠᱚᱣᱟᱜ ᱥᱚᱢᱚᱨᱛᱷᱚᱱ ᱨᱮ ᱥᱩᱨᱡᱚ ᱥᱤᱝ ᱵᱮᱥᱨᱟᱭ ᱛᱤᱸᱜᱩᱭᱮᱱᱟ, ᱯᱚᱨᱤᱥᱠᱟᱨ ᱜᱷᱳᱥᱚᱱᱟᱭᱮᱫᱟ ᱩᱱᱤ ᱫᱚ᱾ ᱱᱩᱠᱩ ᱫᱚ ᱢᱤᱫᱴᱤᱡ ᱦᱚᱸ ᱵᱟᱠᱚ ᱞᱟᱹᱭᱫᱟ ᱡᱮ ᱤᱧ ᱟᱹᱫᱤᱵᱟᱹᱥᱤᱭᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱢᱟᱹᱡᱷᱤ ᱥᱤᱥᱴᱮᱢ ᱵᱟᱧᱪᱟᱣ ᱟᱹᱨᱤ ᱠᱷᱚᱱ ᱛᱤᱸᱜᱩᱭᱮᱱᱟ ᱥᱚᱢᱚᱨᱛᱷᱚᱱ ᱨᱮ, ᱢᱟᱹᱡᱷᱤ ᱠᱚᱣᱟᱜ ᱥᱚᱢᱚᱨᱛᱷᱚᱱ ᱨᱮ᱾ ᱛᱟᱦᱞᱮ ᱱᱚᱰᱮ ᱫᱚ ᱧᱮᱞᱚᱜ ᱠᱟᱱᱟ, ᱟᱵᱚᱨᱮᱱ ᱡᱚᱛᱚ ᱞᱟᱹᱣᱲᱤᱭᱟ ᱠᱚ ᱢᱤᱫ ᱠᱟᱞᱤᱱ ᱟᱠᱚᱣᱟᱜ ᱫᱚᱨ ᱠᱚ ᱠᱚᱥᱟ ᱠᱩᱥᱤ ᱠᱮᱜᱼᱟ, ᱧᱮᱞ ᱠᱮᱜᱼᱟ ᱠᱚ ᱨᱟᱡᱽᱱᱳᱭᱛᱤᱠ ᱯᱚᱠᱠᱷᱚ ᱥᱮ ᱵᱤᱯᱚᱠᱠᱷᱚ ᱴᱷᱮᱱ ᱠᱷᱚᱱ ᱴᱟᱠᱟ ᱠᱚᱠᱚ ᱦᱟᱛᱟᱣᱮᱫ ᱪᱚᱝ, ᱟᱨ ᱱᱚᱝᱠᱟ ᱵᱷᱳᱴ ᱨᱮᱠᱚ ᱟᱵᱚ ᱠᱟᱨᱵᱟᱨᱤᱭᱮᱫ ᱵᱚᱱ, ᱱᱚᱣᱟ ᱠᱚ ᱚᱱᱟ ᱫᱷᱟᱸᱫᱟ ᱨᱮᱭᱟᱜ ᱵᱤᱥᱚᱭ᱾ ᱟᱪᱪᱷᱟ, ᱛᱟᱦᱞᱮ ᱱᱤᱛᱚᱜ ᱡᱟᱦᱟᱸ ᱮᱨᱯᱚᱨᱮ ᱵᱷᱳᱴ ᱯᱟᱨᱚᱢ ᱠᱟᱛᱮ ᱡᱩᱫᱤ ᱱᱚᱝᱠᱟ ᱜᱮ ᱟᱨᱚ ᱢᱟᱹᱡᱷᱤ ᱯᱟᱨᱜᱟᱱᱟ ᱢᱟᱰᱣᱟ ᱠᱚ ᱥᱮ ᱟᱵᱚ ᱱᱚᱝᱠᱟ ᱜᱟᱶᱛᱟ ᱠᱚ ᱡᱚᱠᱷᱚᱱ ᱜᱮ ᱟᱵᱚ ᱡᱩᱢᱤᱫ ᱨᱮᱱᱟᱜ ᱟᱨᱚ ᱱᱚᱝᱠᱟ ᱠᱚ ᱰᱟᱠᱨᱟᱭᱟ, ᱦᱚᱦᱚᱭᱟᱠᱚ, ᱱᱚᱣᱟ ᱤᱫᱤ ᱠᱟᱛᱮ ᱛᱤᱱᱟᱹᱜ ᱵᱤᱥᱥᱟᱹᱥ ᱢᱮᱱᱟᱜ ᱛᱟᱵᱮᱱᱟ ᱥᱮ ᱛᱟᱦᱮᱱᱟ? ᱵᱤᱥᱥᱟᱥ ᱫᱚ ᱮᱠᱫᱚᱢ ᱱᱩᱠᱩ ᱪᱮᱛᱟᱱ ᱨᱮ ᱪᱟᱵᱟ ᱩᱛᱟᱹᱨ ᱜᱮ ᱮᱠᱫᱚᱢ᱾ ᱟᱪᱪᱷᱟ᱾ ᱟᱫᱚ ᱡᱩᱫᱤ ᱟᱵᱮᱱ ᱵᱮᱱ ᱧᱮᱞᱟ, ᱱᱩᱠᱩ ᱢᱟᱹᱡᱷᱤ ᱯᱟᱨᱜᱟᱱᱟ ᱫᱚ ᱥᱩᱫᱷᱩ ᱦᱚᱲ ᱜᱮᱠᱚ ᱵᱤᱵᱷᱨᱟᱱᱛᱚ ᱵᱟᱲᱟᱭᱮᱫ ᱠᱚᱣᱟ᱾ ᱟᱪᱪᱷᱟ᱾ ᱪᱮᱫ ᱞᱮᱠᱟ ᱧᱮᱞ ᱵᱮᱱ, ᱟᱵᱮᱱ ᱦᱚᱭᱛᱳ ᱱᱚᱣᱟ ᱵᱟᱸᱠᱩᱲᱟ ᱡᱮᱞᱟ ᱨᱮᱱᱟᱜ ᱠᱷᱚᱵᱚᱨ ᱜᱮ ᱡᱩᱫᱤ ᱞᱤᱧ ᱞᱟᱹᱭ ᱟᱵᱮᱱᱟ, ᱵᱟᱸᱠᱩᱲᱟ ᱡᱮᱞᱟ ᱨᱮ ᱢᱤᱫᱴᱮᱱ ᱡᱚᱜᱚ ᱯᱟᱨᱜᱟᱱᱟ ᱥᱟᱢ ᱢᱟᱱᱰᱤ ᱧᱩᱛᱩᱢᱟᱱ ᱢᱤᱫᱴᱟᱝ ᱦᱚᱲ᱾ ᱟᱪᱪᱷᱟ᱾ ᱩᱱᱤ ᱞᱤᱧ ᱧᱮᱞ ᱮᱫᱟ, ᱢᱤᱫᱴᱟᱝ ᱵᱷᱤᱰᱤᱭᱳ ᱨᱮᱞᱤᱧ ᱧᱮᱞ ᱮᱫᱟ ᱡᱮ ᱵᱟᱝᱢᱟ ᱢᱟᱱᱮ ᱪᱤᱠᱟᱹ ᱚᱱᱟ ᱦᱚᱲ ᱠᱚᱲᱟ ᱫᱤᱠᱩ ᱠᱩᱲᱤ ᱵᱟᱯᱞᱟᱭ ᱥᱟᱨ ᱥᱟᱹᱜᱩᱱ ᱮᱫᱟ᱾ ᱟᱪᱪᱷᱟ᱾ ᱯᱟᱨᱜᱟᱱᱟ ᱥᱮᱴᱮᱨ ᱠᱟᱛᱮ᱾ ᱟᱪᱪᱷᱟ᱾ ᱛᱚ ᱟᱞᱮ ᱱᱤᱭᱟᱹ ᱯᱟᱨᱜᱟᱱᱟ ᱜᱮ ᱡᱩᱫᱤ ᱵᱟᱯᱞᱟᱭ ᱠᱚᱨᱟᱣ ᱠᱟᱜᱼᱟ, ᱛᱟᱦᱞᱮ ᱟᱫᱚ ᱟᱹᱜᱩ ᱞᱮᱠᱚ ᱠᱷᱟᱱ ᱜᱮᱛᱚ ᱮᱴᱟᱜ ᱦᱚᱲ ᱠᱩᱲᱤ ᱦᱚᱯᱚᱱ ᱦᱚᱸ᱾ ᱯᱟᱨᱜᱟᱱᱟ ᱠᱚ ᱪᱟᱞᱟᱜᱼᱟ, ᱚᱸᱰᱮ ᱠᱚ ᱵᱤᱪᱟᱹᱨᱟ, ᱚᱸᱰᱮ ᱠᱚ ᱤᱭᱟᱹᱭᱟ, ᱵᱟᱥ᱾ ᱯᱟᱨᱜᱟᱱᱟ ᱠᱟᱹᱴᱤᱡ ᱠᱚ ᱟᱹᱪᱩᱨᱚᱜᱼᱟ, ᱛᱟᱦᱞᱮ ᱠᱷᱟᱱ ᱜᱮ ᱟᱵᱚᱣᱟᱜ ᱥᱚᱢᱟᱡᱽ ᱥᱩᱫᱷᱟᱹᱨ᱾ ᱟᱪᱪᱷᱟ᱾ ᱢᱟᱱᱮ ᱱᱚᱣᱟ ᱫᱚ ᱮᱠᱪᱩᱭᱮᱞᱤ ᱟᱹᱞᱤᱧ ᱱᱚᱣᱟ ᱯᱟᱨᱜᱟᱱᱟ ᱢᱚᱦᱚᱞ ᱡᱟᱦᱟᱸ ᱥᱤᱥᱴᱮᱢ ᱠᱚ ᱪᱟᱞᱟᱣ ᱮᱫᱟ, ᱴᱷᱤᱠ᱾ ᱱᱚᱣᱟ ᱫᱚ ᱚᱱᱟ ᱵᱨᱟᱦᱢᱚᱱᱤᱠᱚᱨᱚᱱ, ᱵᱟᱢᱲᱮ ᱡᱮᱢᱚᱱ ᱠᱚ ᱥᱩᱫᱽᱫᱷᱤᱠᱚᱨᱚᱱ ᱠᱚᱣᱟ, ᱟᱪᱪᱷᱟ᱾ ᱜᱩᱨᱤᱡ ᱫᱟᱜ ᱨᱮ, ᱚᱱᱠᱟᱜᱮ ᱚᱸᱰᱮ ᱠᱷᱚᱱ ᱚᱱᱩᱠᱚᱨᱚᱱ ᱦᱟᱛᱟᱣ ᱠᱟᱛᱮ ᱯᱟᱨᱜᱟᱱᱟ ᱠᱚ ᱥᱩᱫᱽᱫᱷᱤᱠᱚᱨᱚᱱ ᱞᱮᱠᱷᱟᱡ ᱜᱮ ᱦᱩᱭᱱᱟ᱾ ᱟᱵᱮᱱ ᱡᱟᱦᱟᱸᱭ ᱠᱩᱲᱤ ᱜᱮᱵᱮᱱ ᱟᱹᱜᱩ ᱫᱟᱲᱮᱭᱟᱭᱟ᱾ ᱟᱪᱪᱷᱟ᱾ ᱛᱮᱦᱮᱧ ᱠᱤᱱᱛᱩ ᱚᱱᱟ ᱥᱤᱥᱴᱮᱢ ᱜᱮ ᱥᱩᱫᱽᱫᱷᱤᱠᱚᱨᱚᱱ ᱨᱮ ᱱᱩᱠᱩ ᱯᱚᱭᱥᱟ ᱠᱚ ᱦᱟᱛᱟᱣ ᱮᱫᱟ, ᱚᱱᱠᱟ ᱠᱟᱛᱮ ᱠᱚ ᱥᱩᱫᱽᱫᱷᱤᱠᱚᱨᱚᱱ ᱮᱫᱟ, ᱵᱚᱭᱦᱟ ᱵᱟᱯᱞᱟ ᱦᱚᱸᱠᱚ ᱥᱚᱢᱚᱨᱛᱷᱚᱱ ᱮᱫᱟ, ᱡᱚᱛᱚ ᱜᱮ᱾ ᱛᱟᱦᱞᱮ ᱱᱩᱠᱩ ᱫᱚ ᱮᱠᱪᱩᱭᱮᱞᱤ ᱟᱹᱞᱤᱧ ᱞᱤᱧ ᱞᱟᱹᱭᱟ, ᱱᱩᱠᱩ ᱯᱟᱨᱜᱟᱱᱟ ᱠᱚ ᱡᱟᱦᱟᱸᱭ ᱢᱮᱱᱟᱜ ᱠᱚᱣᱟ ᱳᱭᱮᱥᱴ ᱵᱮᱝᱜᱚᱞ ᱵᱮᱯᱤ, ᱡᱟᱦᱟᱸᱭ ᱞᱤᱧ ᱧᱮᱞᱮᱫ ᱠᱚᱣᱟ ᱵᱟᱝ ᱞᱳᱠᱟᱞᱤᱴᱤ ᱠᱤᱪᱷᱩ ᱡᱟᱭᱜᱟ ᱠᱚᱨᱮ, ᱱᱩᱠᱩ ᱫᱚ ᱮᱠᱪᱩᱭᱮᱞᱤ ᱮᱠᱫᱚᱢ ᱦᱤᱱᱫᱩ ᱨᱮᱱ ᱜᱮ ᱢᱤᱫᱴᱟᱝ ᱚᱝᱥᱚ ᱠᱟᱱᱟ ᱠᱚ, ᱵᱟᱢᱲᱮ ᱨᱮᱱ ᱜᱮ ᱚᱝᱥᱚ᱾ ᱮᱵᱚᱝ ᱨᱟᱡᱽᱟᱹᱨᱤ ᱥᱚᱢᱚᱭ ᱦᱚᱸ ᱵᱟᱢᱲᱮ ᱥᱟᱶ ᱠᱚ ᱨᱟᱡᱽᱟᱹᱨᱤᱭᱮᱫᱟ᱾ ᱴᱷᱤᱠ᱾ ᱡᱩᱫᱤ ᱟᱵᱮᱱ ᱥᱟᱢ ᱢᱟᱱᱰᱤᱭᱟᱜ ᱠᱟᱛᱷᱟ ᱜᱮᱵᱮᱱ ᱧᱮᱞᱟ, ᱥᱟᱢ ᱢᱟᱱᱰᱤ ᱢᱤᱫᱴᱮᱱ ᱮᱵᱤᱴᱤᱮ ᱨᱮᱱ ᱥᱚᱫᱚᱥᱥᱚ ᱛᱟᱦᱮᱸ ᱠᱟᱱᱟᱭ᱾ ᱟᱪᱪᱷᱟ᱾ ᱥᱤᱯᱤᱮᱢ ᱨᱮᱱ ᱥᱟᱠᱷᱟ ᱢᱤᱫᱴᱟᱝ ᱥᱤᱠᱠᱷᱚᱠ ᱥᱚᱝᱜᱚᱴᱷᱚᱱ᱾ ᱡᱚᱠᱷᱚᱱ ᱧᱮᱞ ᱠᱮᱫᱟᱭ ᱥᱤᱯᱤᱮᱢ ᱠᱚ ᱦᱟᱨᱟᱣ ᱮᱱᱟ, ᱚᱠᱟ ᱠᱷᱚᱱ ᱡᱮ ᱢᱤᱫᱴᱟᱝ ᱵᱷᱟᱨᱚᱛ ᱡᱟᱠᱟᱛ ᱠᱚ ᱡᱚᱜᱟᱲ ᱠᱮᱫᱟ, ᱚᱱᱟ ᱵᱷᱟᱨᱚᱛ ᱡᱟᱠᱟᱛ ᱨᱮ ᱵᱚᱞᱚᱭᱮᱱᱟ ᱠᱚ ᱟᱨ ᱠᱚ ᱯᱟᱨᱜᱟᱱᱟᱭ᱾ ᱟᱪᱪᱷᱟ᱾ ᱚᱱᱟ ᱵᱷᱟᱨᱚᱛ ᱡᱟᱠᱟᱛ ᱨᱮᱫᱚ ᱟᱵᱚ ᱫᱚᱵᱚᱱ ᱵᱟᱲᱟᱭ ᱛᱟᱦᱮᱸ ᱢᱚᱦᱚᱞ ᱫᱚ ᱱᱤᱛᱭᱟᱱᱚᱱᱫᱚ ᱦᱮᱢᱵᱨᱚᱢ᱾ ᱱᱤᱛᱚᱜ ᱫᱚ ᱵᱟᱝᱢᱟ ᱨᱚᱵᱤᱱ ᱴᱩᱰᱩᱣᱟᱜ ᱠᱟᱛᱷᱟ ᱞᱮᱠᱟ ᱛᱮᱜᱮ ᱞᱤᱧ ᱵᱟᱰᱟᱭ ᱠᱮᱫᱟ, ᱱᱩᱠᱩ ᱫᱚ ᱚᱵᱚᱭᱫᱷᱚ ᱯᱟᱨᱜᱟᱱᱟ ᱠᱟᱱᱟ ᱠᱚ᱾ ᱡᱟᱦᱟᱸ ᱨᱮᱜᱮ ᱦᱚᱭᱛᱳ ᱟᱵᱮᱱ ᱢᱤᱫᱴᱟᱝ ᱫᱤᱠᱩ ᱵᱟᱹᱦᱩ ᱵᱮᱱ ᱟᱹᱜᱩ ᱠᱮᱫᱮᱭᱟ, ᱟᱵᱮᱱ ᱴᱷᱮᱱ ᱪᱟᱞᱟᱣ ᱮᱱᱟ, ᱫᱟᱜ ᱮ ᱫᱩᱞ ᱠᱮᱫᱟᱭ, ᱵᱟᱥ ᱥᱩᱫᱽᱫᱷᱚᱭᱮᱱᱟ ᱵᱮᱱ, ᱟᱵᱮᱱ ᱦᱚᱸ ᱦᱩᱭᱱᱟ᱾ ᱟᱫᱚ ᱨᱚᱵᱤᱱ ᱴᱩᱰᱩ ᱱᱚᱣᱟᱭ ᱞᱟᱹᱭ ᱫᱟᱭ ᱡᱮ ᱱᱩᱠᱩ ᱥᱟᱢ ᱚᱠᱟ ᱠᱷᱚᱡ ᱪᱚ ᱯᱟᱨᱜᱟᱱᱟᱭᱮᱱᱟ ᱠᱚ, ᱟᱨ ᱱᱚᱣᱟ ᱢᱚᱦᱚᱞ ᱫᱚ ᱠᱤᱱᱛᱩ ᱱᱤᱛᱭᱟᱱᱚᱱᱫᱚ ᱦᱮᱢᱵᱨᱚᱢᱟᱜ ᱠᱟᱱᱟ᱾ ᱟᱨ ᱱᱩᱭ ᱵᱟᱯᱤ ᱥᱚᱨᱮᱱ ᱦᱚᱸ ᱴᱷᱤᱠ ᱚᱱᱠᱟᱱ ᱟᱱᱨᱮᱡᱤᱥᱴᱟᱨᱰ ᱢᱚᱦᱚᱞ ᱨᱮᱜᱮ ᱛᱟᱦᱮᱸ ᱠᱟᱱᱟᱭ᱾ ᱟᱪᱪᱷᱟ᱾ ᱟᱫᱚ ᱱᱩᱠᱩ ᱡᱮ ᱜᱤᱨᱜᱤᱴᱤ ᱞᱮᱠᱟ ᱨᱚᱝ ᱠᱚ ᱵᱚᱫᱚᱞ ᱫᱟ, ᱱᱩᱭ ᱵᱟᱯᱤ ᱤᱭᱟᱹ, ᱱᱩᱠᱩ ᱟᱠᱚ ᱟᱠᱚ ᱛᱮᱠᱚ ᱮᱜᱮᱨᱚᱜ ᱠᱟᱱᱟ, ᱚᱠᱚᱭ ᱡᱮ ᱯᱟᱨᱜᱟᱱᱟ ᱠᱟᱱᱟᱭ, ᱟᱵᱚ ᱫᱚᱵᱚᱱ ᱚᱵᱟᱠᱚᱜ ᱠᱟᱱᱟ᱾ ᱴᱷᱤᱠ᱾ ᱪᱮᱫ ᱞᱮᱠᱟ ᱨᱚᱵᱤᱱ ᱴᱩᱰᱩᱭ ᱢᱮᱱᱫᱟ, ᱥᱟᱢ ᱫᱚ ᱪᱤᱠᱟᱹᱛᱮ ᱯᱟᱨᱜᱟᱱᱟᱭᱮᱱᱟᱭ? ᱡᱟᱦᱟᱸᱭ ᱩᱱᱠᱩ ᱥᱤᱯᱤᱮᱢ ᱨᱮᱱ ᱦᱚᱲ ᱢᱤᱫ ᱠᱷᱟᱹᱞᱤ ᱢᱟᱹᱡᱷᱤ ᱢᱟᱰᱣᱟ ᱨᱮᱱ ᱦᱚᱲ ᱠᱚ ᱫᱟᱞᱮᱫ ᱠᱚ ᱛᱟᱦᱮᱸᱫ᱾ ᱟᱵᱮᱱ ᱦᱚᱭᱛᱳ ᱵᱮᱱ ᱧᱮᱞ ᱫᱟᱲᱮᱭᱟᱜᱼᱟ ᱛᱟᱞᱰᱟᱝ ᱮᱞᱟᱠᱟ ᱨᱮ ᱠᱷᱚᱵᱚᱨ ᱠᱟᱛᱮ᱾ ᱟᱪᱪᱷᱟ᱾ ᱢᱤᱫ ᱫᱷᱟᱣ ᱢᱤᱴᱤᱝ ᱦᱩᱭᱩᱜ ᱠᱟᱱ ᱛᱟᱦᱮᱸᱫ ᱢᱟᱹᱡᱷᱤ ᱢᱟᱰᱣᱟ ᱨᱮᱭᱟᱜ, ᱛᱚ ᱥᱤᱯᱤᱮᱢ ᱨᱮᱱ ᱦᱚᱲ ᱜᱮ ᱱᱩᱠᱩ ᱦᱚᱲ ᱠᱚ ᱫᱟᱞ ᱠᱮᱫ ᱠᱚᱣᱟ᱾ ᱟᱪᱪᱷᱟ᱾ ᱟᱨ ᱩᱱᱠᱩ ᱥᱤᱯᱤᱮᱢ ᱨᱮᱱ ᱦᱚᱲ ᱜᱮ ᱛᱤᱦᱤᱧ ᱥᱟᱵ ᱠᱟᱜ ᱵᱮᱱ ᱱᱩᱠᱩ ᱯᱟᱨᱜᱟᱱᱟ ᱠᱟᱱᱟ ᱠᱚ, ᱱᱚᱛᱮ ᱥᱟᱢ ᱢᱟᱱᱰᱤ, ᱦᱟᱱᱛᱮ ᱵᱚᱫᱽᱫᱤᱱᱟᱛᱷ ᱥᱚᱨᱮᱱ, ᱟᱵᱟᱨ ᱟᱠᱚᱨᱮᱱ ᱱᱩᱠᱩ ᱯᱟᱨᱜᱟᱱᱟ ᱜᱮ, ᱟᱨ ᱢᱤᱫᱴᱤᱡ ᱯᱟᱨᱜᱟᱱᱟ ᱠᱷᱚᱱ ᱵᱟᱲᱟᱭᱚᱜ ᱠᱟᱱᱟ, ᱢᱟᱱᱮ ᱱᱩᱠᱩ ᱯᱟᱨᱜᱟᱱᱟ ᱫᱚᱠᱚ ᱢᱮᱱᱫᱟ ᱨᱚᱵᱤᱱ ᱴᱩᱰᱩ ᱫᱚ ᱨᱟᱡᱽᱟᱹᱨᱤ᱾ ᱟᱪᱪᱷᱟ᱾ ᱟᱨ ᱨᱚᱵᱤᱱ ᱴᱩᱰᱩᱭ ᱢᱮᱱᱫᱟ ᱱᱩᱠᱩ ᱜᱮ ᱨᱟᱡᱽᱟᱹᱨᱤ ᱠᱟᱱᱟ ᱠᱚ, ᱤᱧ ᱫᱚ ᱛᱟᱭᱚᱢ ᱛᱮᱧ ᱨᱟᱡᱽᱟᱹᱨᱤᱭᱮᱫᱟ᱾ ᱩᱱᱤ ᱵᱚᱫᱽᱫᱚᱱᱟᱛᱷ ᱥᱚᱨᱮᱱ ᱡᱟᱦᱟᱸ ᱧᱩᱛᱩᱢ ᱞᱤᱧ ᱞᱟᱹᱭ ᱠᱮᱫ ᱛᱟᱭ, ᱱᱩᱭ ᱫᱚ ᱞᱟᱦᱟᱛᱮ ᱥᱤᱯᱤᱮᱢ ᱨᱮᱱ ᱦᱚᱲᱮ ᱛᱟᱦᱮᱸ ᱠᱟᱱᱟ᱾ ᱟᱪᱪᱷᱟ᱾ ᱱᱮᱛᱟᱨ ᱞᱟᱹᱭ ᱫᱟᱠᱚ ᱯᱚᱧᱪᱟᱭᱮᱛ ᱵᱷᱳᱴ ᱨᱮ ᱵᱤᱡᱮᱯᱤ ᱠᱷᱚᱱ ᱵᱷᱳᱴ ᱨᱮ ᱛᱤᱸᱜᱩ ᱞᱮᱱᱟᱭ᱾ ᱩᱱᱤ ᱦᱚᱸ ᱵᱟᱸᱠᱩᱲᱟ ᱡᱮᱞᱟ ᱪᱤᱞᱤ ᱯᱟᱨᱜᱟᱱᱟ ᱠᱟᱱᱟᱭ ᱢᱟᱥᱮ᱾ ᱟᱨ ᱱᱩᱠᱩ ᱡᱟᱦᱟᱸᱭ ᱥᱟᱢ ᱛᱟᱠᱚ ᱨᱮᱱ, ᱥᱟᱢ ᱫᱚ ᱡᱚᱜᱚ ᱯᱟᱨᱜᱟᱱᱟ ᱨᱮᱱ ᱯᱟᱨᱜᱟᱱᱟ ᱡᱟᱦᱟᱸᱭ ᱛᱟᱦᱮᱸ ᱠᱟᱱᱟ, ᱥᱚᱱᱜᱤᱨ ᱦᱮᱢᱵᱨᱚᱢ᱾ ᱩᱱᱤ ᱫᱚ ᱟᱵᱟᱨ ᱰᱷᱟᱠ ᱰᱷᱳᱞ ᱠᱟᱛᱮ ᱫᱤᱠᱩ ᱠᱩᱲᱤ ᱟᱛᱮ ᱟᱡ ᱜᱤᱫᱽᱨᱟᱹ ᱵᱟᱯᱞᱟ ᱠᱮᱫᱮᱭᱟ᱾ ᱟᱪᱪᱷᱟ᱾ ᱟᱫᱚ ᱩᱱ ᱥᱚᱢᱚᱭ ᱠᱷᱚᱱ ᱵᱟᱝᱢᱟ ᱩᱱᱤ ᱫᱚᱠᱚ ᱨᱤᱦᱟᱭ ᱠᱟᱫᱮᱭᱟ, ᱞᱟᱹᱭ ᱫᱟᱠᱚ ᱮᱠᱷᱚᱱ ᱵᱚᱥᱛᱤ᱾ ᱵᱚᱥᱛᱤ ᱯᱚᱨᱮ ᱟᱫᱚ ᱠᱤᱪᱷᱩ ᱫᱤᱱ ᱞᱟᱦᱟ ᱞᱤᱧ ᱧᱮᱞ ᱮᱫᱟ, ᱦᱟᱱᱟ ᱵᱟᱯᱞᱟ ᱨᱮ ᱚᱱᱮ ᱢᱤᱫᱴᱟᱝ ᱵᱟᱯᱞᱟ ᱥᱟᱨᱴᱤᱯᱷᱤᱠᱮᱴ ᱮ ᱯᱟᱨᱚᱢ ᱜᱚᱫ ᱠᱟᱫᱟ ᱥᱟᱢ, ᱚᱱᱟ ᱯᱤᱭᱮᱴ ᱰᱚᱵᱟ ᱢᱮᱱᱛᱮ ᱢᱤᱫᱴᱮᱱ ᱡᱟᱭᱜᱟ᱾ ᱟᱫᱚ ᱚᱸᱰᱮ ᱠᱷᱚᱱ ᱜᱮ ᱩᱱᱤ, ᱛᱟᱨᱯᱚᱨᱮ ᱞᱤᱧ ᱧᱮᱞ ᱮᱫᱟ ᱩᱱᱤ ᱫᱚ ᱯᱟᱨᱜᱟᱱᱟ, ᱡᱮᱞᱟ ᱯᱟᱨᱜᱟᱱᱟ ᱦᱩᱭᱱᱟ᱾ ᱟᱪᱪᱷᱟ᱾ ᱟᱫᱚ ᱱᱩᱠᱩ ᱱᱚᱝᱠᱟ ᱵᱷᱟᱵᱛᱮ ᱟᱹᱛᱩ ᱫᱤᱥᱚᱢ ᱨᱮᱠᱚ ᱯᱨᱚᱪᱟᱨ ᱮᱫᱟ, ᱟᱹᱛᱩ ᱫᱤᱥᱚᱢ ᱨᱮᱱ ᱦᱚᱲ ᱫᱚ ᱢᱩᱨᱩᱠ ᱜᱮᱭᱟ ᱵᱚᱱ ᱥᱮ, ᱟᱨ ᱩᱱᱟᱹᱜ ᱜᱚᱵᱮᱥᱚᱱᱟ ᱨᱮᱭᱟᱜ ᱥᱚᱢᱚᱭ ᱵᱟᱹᱱᱩᱜᱼᱟ᱾ ᱢᱮᱱ ᱫᱟᱠᱚ ᱢᱚᱦᱚᱞ ᱢᱟᱱᱮ ᱟᱹᱛᱩ ᱥᱤᱥᱴᱮᱢ᱾ ᱟᱪᱪᱷᱟ᱾ ᱢᱚᱦᱚᱞ ᱢᱟᱱᱮ ᱟᱹᱛᱩ ᱥᱤᱥᱴᱮᱢ, ᱟᱹᱛᱩ ᱢᱟᱹᱡᱷᱤ᱾ ᱢᱚᱦᱚᱞ ᱢᱟᱱᱮ ᱢᱤᱫᱴᱮᱱ ᱥᱚᱝᱜᱚᱴᱷᱚᱱ, ᱚᱱᱟ ᱫᱚ ᱵᱟᱠᱚ ᱞᱟᱹᱭ ᱮᱫᱟ᱾ ᱟᱫᱚ ᱱᱚᱜᱼᱚ ᱱᱚᱝᱠᱟ ᱠᱟᱛᱮ ᱡᱚᱠᱷᱚᱱ ᱜᱮ ᱢᱟᱹᱡᱷᱤ ᱯᱟᱨᱜᱟᱱᱟ ᱢᱚᱦᱚᱞ ᱫᱚ 21 ᱥᱟᱞ ᱨᱮᱡᱤᱥᱴᱟᱨ ᱠᱮᱫᱟ ᱠᱚ ᱱᱤᱛᱭᱟᱱᱚᱱᱫᱚ ᱦᱮᱢᱵᱨᱚᱢ᱾ ᱨᱮᱡᱤᱥᱴᱟᱨ ᱠᱮᱫ ᱠᱷᱟᱡ ᱱᱩᱠᱩ ᱫᱚ ᱵᱮᱠ ᱯᱷᱩᱴ ᱨᱮᱠᱚ ᱯᱟᱲᱟᱣᱱᱟ᱾ ᱱᱩᱠᱩ ᱟᱵᱚ ᱱᱚᱣᱟ ᱮᱞᱟᱠᱟ ᱨᱮᱱ ᱳᱭ ᱵᱤᱯᱞᱚᱵ ᱥᱚᱨᱮᱱ ᱵᱚᱞᱚᱱ ᱟᱨ ᱮᱭ ᱥᱟᱢ ᱢᱟᱱᱰᱤ ᱵᱚᱞᱚᱱ, ᱱᱩᱠᱩ ᱫᱚ ᱚᱠᱟ ᱯᱟᱨᱜᱟᱱᱟ ᱠᱟᱱᱟ ᱠᱚ ᱵᱟᱠᱚ ᱵᱟᱲᱟᱭᱟ᱾ ᱟᱪᱪᱷᱟ᱾ ᱢᱟᱱᱮ ᱱᱚᱰᱮᱱᱟᱜ ᱯᱟᱨᱜᱟᱱᱟ ᱞᱤᱥᱴ ᱫᱚ ᱵᱟᱝ ᱠᱟᱱᱟ ᱠᱚ, ᱦᱟᱱᱟ ᱡᱟᱦᱟᱸ ᱱᱤᱛᱭᱟᱱᱚᱱᱫᱚ ᱦᱮᱢᱵᱨᱚᱢ ᱡᱟᱦᱟᱸ ᱯᱟᱨᱜᱟᱱᱟ ᱢᱚᱦᱚᱞ 13 ᱥᱟᱞ ᱨᱮ ᱵᱮᱱᱟᱣᱟᱜ ᱠᱚ, ᱚᱱᱟ ᱨᱮᱱ ᱫᱚ ᱵᱟᱝ ᱠᱟᱱᱟ᱾ ᱟᱪᱪᱷᱟ᱾ ᱟᱨᱚ ᱧᱮᱞ ᱵᱮᱱ, ᱱᱩᱭ ᱢᱤᱞᱚᱱ ᱢᱟᱱᱰᱤ ᱞᱮᱠᱟᱱ ᱦᱚᱲ, ᱩᱱᱤ ᱦᱚᱸ ᱟᱵᱟᱨ ᱞᱤᱧ ᱧᱮᱞ ᱮᱫᱟ, ᱩᱱᱤ ᱥᱩᱥᱟᱹᱨᱤᱭᱟᱹ ᱠᱟᱱᱟᱭ ᱢᱟᱹᱡᱷᱤ ᱯᱟᱨᱜᱟᱱᱟ ᱢᱚᱦᱚᱞ ᱨᱮ᱾ ᱟᱪᱪᱷᱟ᱾ ᱟᱫᱚ ᱥᱩᱥᱟᱹᱨᱤᱭᱟᱹ ᱢᱚᱦᱚᱞ ᱨᱮ ᱟᱵᱟᱨ ᱟᱞᱟᱫᱟ ᱠᱚ ᱛᱟᱦᱮᱱᱟ? ᱟᱹᱞᱤᱧᱟᱜ ᱫᱚ ᱵᱟᱲᱟᱭ ᱟᱪᱪᱷᱟ, ᱜᱚᱝᱠᱮ, ᱱᱚᱰᱮ ᱠᱟᱹᱴᱤᱡ ᱞᱤᱧ ᱠᱩᱞᱤᱭᱮᱫ ᱵᱮᱱᱟ᱾ ᱟᱪᱪᱷᱟ, ᱚᱱᱟ ᱥᱩᱥᱟᱹᱨᱤᱭᱟᱹ ᱫᱚ ᱚᱱᱟ, ᱢᱟᱱᱮ, ᱚᱱᱟ ᱰᱤᱜᱽᱨᱤ ᱫᱚ ᱚᱠᱟᱨᱮ ᱧᱟᱢᱚᱜᱼᱟ? ᱵᱷᱟᱞᱮ ᱠᱟᱹᱢᱤ ᱨᱮ ᱥᱮ ᱪᱮᱫ ᱞᱮᱠᱟᱨᱮ ᱚᱱᱟ ᱫᱚ ᱧᱟᱢᱚᱜᱼᱟ, ᱟᱵᱚ ᱥᱩᱥᱟᱹᱨᱤᱭᱟᱹ ᱫᱚ? ᱚᱱᱟ ᱜᱮᱛᱚ ᱟᱹᱞᱤᱧ ᱫᱚ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱩᱱᱠᱩ ᱯᱟᱨᱜᱟᱱᱟ ᱠᱚᱴᱷᱮᱱ ᱱᱚᱣᱟ ᱠᱩᱠᱞᱤ ᱫᱚᱦᱚ ᱞᱟᱹᱠᱛᱤ ᱠᱟᱱᱟ᱾ ᱯᱟᱨᱜᱟᱱᱟ ᱛᱟᱞᱟᱨᱮ ᱟᱨᱚ ᱥᱩᱥᱟᱹᱨᱤᱭᱟᱹ᱾ ᱟᱫᱚ ᱴᱷᱤᱠ ᱜᱮᱭᱟ, ᱚᱱᱟ ᱯᱚᱨᱮ ᱟᱵᱟᱨ ᱠᱤᱪᱷᱩ ᱫᱤᱱ ᱯᱚᱨᱮ ᱢᱤᱫᱴᱟᱝ ᱞᱤᱥᱴ ᱞᱤᱧ ᱧᱮᱞ ᱮᱫᱟ, ᱵᱟᱸᱠᱩᱲᱟ ᱡᱮᱞᱟ ᱨᱮ ᱥᱟᱛ ᱡᱚᱱ ᱞᱮᱠᱟ ᱥᱩᱥᱟᱹᱨᱤᱭᱟᱹ ᱢᱮᱱᱟᱜ ᱠᱚᱣᱟ᱾ ᱟᱪᱪᱷᱟ᱾ ᱦᱮᱸ, ᱢᱚᱴᱟᱢᱩᱴᱤ ᱥᱟᱛ ᱡᱚᱱ ᱥᱩᱥᱟᱹᱨᱤᱭᱟᱹ ᱢᱮᱱᱟᱜ ᱠᱚᱣᱟ᱾ ᱛᱟᱨ ᱡᱚᱛᱚ ᱩᱱᱠᱩ ᱢᱚᱦᱚᱞ ᱢᱮᱱᱟᱜ ᱠᱚᱣᱟ, ᱡᱚᱛᱚ ᱨᱟᱡᱽᱟᱹᱨᱤ᱾ ᱱᱩᱠᱩ ᱫᱚᱠᱚ ᱢᱮᱱᱫᱟ ᱡᱮ ᱮᱠᱫᱚᱢ ᱱᱩᱠᱩᱣᱟᱜ ᱠᱟᱹᱢᱤ ᱫᱚ ᱦᱩᱭᱩᱜ ᱠᱟᱱᱟ ᱚᱱᱟ ᱦᱟᱺᱰᱤ ᱯᱨᱚᱢᱳᱴ᱾ ᱟᱪᱪᱷᱟ᱾ ᱦᱟᱺᱰᱤ ᱫᱚ ᱵᱟᱧᱪᱟᱣ ᱦᱩᱭᱩᱜᱼᱟ᱾ ᱟᱨ ᱱᱩᱠᱩ ᱫᱚ ᱫᱷᱚᱨᱚᱢ ᱯᱷᱚᱨᱚᱢ ᱫᱚ ᱱᱩᱠᱩᱣᱟᱜ ᱫᱚ ᱱᱟᱢᱜᱚᱱᱫᱷ ᱫᱚ ᱵᱟᱹᱱᱩᱜᱼᱟ᱾ ᱟᱪᱪᱷᱟ᱾ ᱱᱩᱠᱩ ᱫᱚᱠᱚ ᱢᱮᱛᱟ ᱠᱚ ᱠᱟᱱᱟ ᱯᱮᱨᱟᱞᱟᱞ ᱰᱩᱯᱞᱤᱠᱮᱴ ᱯᱟᱨᱜᱟᱱᱟ ᱢᱚᱱᱮ ᱦᱚᱭ᱾ ᱢᱟᱱᱮ ᱡᱟᱦᱟᱸᱭ ᱨᱮᱡᱤᱥᱴᱟᱨ ᱠᱟᱫᱟ ᱩᱱᱤ ᱜᱮᱛᱚ ᱟᱥᱚᱞ ᱵᱮᱱ ᱢᱮᱛᱟᱭᱟ᱾ ᱦᱮᱸ᱾ ᱟᱫᱚ ᱨᱚᱵᱤᱱ ᱴᱩᱰᱩᱣᱟᱜ ᱠᱳᱨᱴ ᱠᱮᱥ ᱟᱨ ᱤᱭᱟᱹ ᱠᱳᱨᱴ ᱨᱮᱭᱟᱜ ᱟᱭᱰᱮᱱᱴᱤᱴᱤ ᱢᱮᱱᱟᱜᱼᱟ ᱱᱤᱥᱪᱳᱭ᱾ ᱵᱟᱝᱠᱷᱟᱱ ᱱᱩᱠᱩᱣᱟᱜ ᱦᱮᱸ ᱥᱮᱫᱤᱱ ᱞᱟᱦᱟᱨᱮ ᱢᱤᱫᱴᱟᱝ ᱜᱚᱝᱜᱟᱡᱚᱞ ᱜᱷᱟᱴ ᱨᱮ ᱢᱤᱫᱴᱟᱝ ᱢᱤᱴᱤᱝ ᱛᱟᱦᱮᱸ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ᱾ ᱚᱸᱰᱮ ᱱᱩᱠᱩ ᱥᱟᱢ ᱢᱟᱱᱰᱤ ᱮᱢᱟᱱ ᱥᱮᱫᱟᱭ ᱠᱚ ᱛᱟᱦᱮᱸ ᱞᱮᱱᱟ᱾ ᱚᱸᱰᱮ ᱠᱤᱱᱛᱩ ᱯᱩᱞᱤᱥ ᱵᱟᱠᱚ ᱢᱤᱴᱤᱝ ᱦᱚᱪᱚᱣᱟᱜ ᱠᱚᱣᱟ᱾ ᱟᱪᱪᱷᱟ᱾ ᱯᱩᱞᱤᱥ ᱠᱚ ᱢᱮᱱᱫᱟ, ᱦᱟᱭᱠᱳᱨᱴ ᱨᱮ ᱚᱨᱰᱟᱨ ᱢᱮᱱᱟᱜᱼᱟ, ᱱᱚᱜᱼᱚ ᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱧᱩᱛᱩᱢ ᱠᱟᱹᱴᱤᱡ ᱵᱚᱫᱚᱞ, ᱚᱱᱟ ᱧᱩᱛᱩᱢ ᱡᱟᱦᱟᱱᱟᱜ ᱜᱮ ᱮᱢᱟᱜ ᱯᱮ, ᱛᱟᱨᱯᱚᱨᱮ ᱢᱤᱴᱤᱝ ᱯᱮ, ᱟᱞᱮ ᱢᱤᱴᱤᱝ ᱛᱮᱫᱚ ᱟᱯᱚᱛᱛᱤ ᱵᱟᱹᱱᱩᱜᱼᱟ᱾ ᱟᱫᱚ ᱩᱱᱫᱚ ᱩᱱᱠᱩ ᱫᱚ ᱥᱟᱨᱟ ᱵᱷᱟᱨᱚᱛ ᱢᱟᱹᱡᱷᱤ ᱯᱟᱨᱜᱟᱱᱟ ᱢᱚᱦᱚᱞ ᱠᱚ ᱧᱩᱛᱩᱢ ᱟᱫᱟ᱾ ᱟᱪᱪᱷᱟ᱾ ᱥᱟᱨᱟ ᱵᱷᱟᱨᱚᱛ ᱢᱟᱹᱡᱷᱤ ᱯᱟᱨᱜᱟᱱᱟ ᱢᱚᱦᱚᱞ᱾ ᱛᱮᱦᱮᱧᱟᱜ ᱜᱟᱞᱚᱪ ᱟᱠᱷᱲᱟ ᱨᱮ ᱱᱤᱠᱷᱤᱞ ᱢᱩᱨᱢᱩ ᱜᱚᱢᱠᱮ ᱵᱚᱱ ᱧᱟᱢ ᱞᱮᱫᱮᱭᱟ᱾ ᱱᱤᱠᱷᱤᱞ ᱢᱩᱨᱢᱩ ᱜᱚᱢᱠᱮ ᱟᱹᱰᱤ ᱫᱟᱢᱟᱱ ᱠᱟᱛᱷᱟᱭ ᱞᱟᱹᱭ ᱟᱸᱡᱚᱢᱟᱫ ᱵᱚᱱᱟ᱾ ᱱᱚᱣᱟ ᱠᱷᱟᱹᱛᱤᱨ ᱥᱟᱶᱛᱟ ᱥᱟᱸᱫᱮᱥ ᱤᱭᱩᱴᱩᱵᱽ ᱪᱮᱱᱮᱞ ᱯᱟᱦᱴᱟ ᱠᱷᱚᱱ ᱟᱹᱰᱤ ᱜᱩᱱ ᱢᱟᱱᱟᱣ ᱥᱟᱨᱦᱟᱣ᱾ ᱟᱨ ᱜᱚᱢᱠᱮ, ᱢᱟ ᱮᱱᱠᱷᱟᱱ ᱡᱚᱦᱟᱨ᱾